ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱥᱩᱱᱤᱞ ᱟᱨ ᱟᱯᱮ ᱯᱮ ᱧᱮᱞᱮᱫ ᱛᱤᱧᱟ ᱯᱮ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱡᱟᱦᱟᱸᱭ ᱠᱚ ᱟᱯᱮ ᱵᱟᱲᱟᱭᱟᱯᱮ, ᱤᱧ ᱠᱚᱭᱮᱠ ᱫᱤᱱ ᱢᱟᱲᱟᱝ ᱨᱮ ᱢᱤᱫᱴᱤᱝ ᱵᱷᱤᱰᱤᱭᱳᱧ ᱛᱮᱭᱟᱨ ᱞᱮᱜᱼᱟ ᱡᱮ ᱢᱚᱱᱤᱴᱟᱭᱡᱮᱥᱚᱱ ᱯᱨᱚᱵᱞᱮᱢ ᱞᱮᱱᱟ, ᱢᱚᱱᱤᱴᱟᱭᱡᱮᱥᱚᱱ ᱰᱤᱡᱮᱵᱚᱞ ᱞᱮᱱᱟ ᱢᱤᱫᱴᱤᱝ ᱠᱚᱲᱟ ᱜᱤᱫᱽᱨᱟᱹ, ᱚᱱᱟ ᱫᱚ ᱦᱩᱭᱩᱜ ᱠᱟᱱᱟ onil.com ᱟᱜ᱾ ᱛᱚ ᱩᱱᱤᱭᱟᱜ ᱪᱮᱱᱮᱞ ᱢᱮᱱᱟᱜ ᱛᱟᱭᱟ, ᱤᱧᱟᱹᱜ ᱰᱤᱥᱠᱨᱤᱯᱥᱚᱱ ᱵᱚᱠᱥ ᱨᱮ ᱞᱤᱝᱠ ᱢᱮᱱᱟᱜᱼᱟ᱾ ᱛᱚ ᱩᱱᱤᱭᱟᱜ ᱯᱨᱚᱵᱞᱮᱢ ᱫᱚ ᱦᱩᱭ ᱞᱮᱱᱟ ᱤᱱᱠᱩ ᱡᱮ ᱛᱟᱲᱟᱦᱩᱲᱟᱹ ᱠᱷᱟᱹᱛᱤᱨ ᱛᱮ ᱟᱡ ᱢᱚᱱᱤᱴᱟᱭᱡᱮᱥᱚᱱ ᱞᱟᱹᱜᱤᱫ ᱮᱯᱞᱟᱭ ᱞᱮᱜᱼᱟ᱾ ᱤᱧ ᱟᱡ ᱤᱧ ᱵᱟᱨ ᱵᱟᱨ ᱜᱤᱧ ᱞᱟᱹᱭ ᱞᱮᱫᱮᱭᱟ ᱡᱮ ᱟᱢ ᱪᱮᱫ ᱠᱚ ᱜᱟᱹᱞᱛᱤ ᱠᱟᱫᱟᱢ ᱥᱮ ᱪᱮᱫ ᱠᱚ ᱢᱤᱥᱞᱤᱰᱤᱝ ᱠᱟᱫᱟᱢ, ᱚᱱᱟ ᱠᱚ ᱟᱢ ᱧᱮᱞ ᱛᱟᱢᱟᱢ᱾ ᱟᱢᱟᱜ ᱡᱩᱫᱤ ᱯᱨᱚᱵᱞᱮᱢ ᱢᱮᱱᱟᱜᱼᱟ, ᱛᱟᱦᱚᱞᱮ ᱢᱚᱱᱤᱴᱟᱭᱡᱮᱥᱚᱱ ᱤᱭᱩᱴᱩᱵᱽ ᱞᱚᱜᱚᱱ ᱜᱮ ᱵᱟᱭ ᱮᱢᱟᱢᱟ᱾ ᱵᱟᱲᱟᱭᱟᱢ ᱛᱚ, ᱤᱭᱩᱴᱩᱵᱽ ᱡᱩᱫᱤ ᱮᱠᱷᱚᱱ ᱤᱭᱩᱴᱩᱵᱟᱜ ᱵᱮᱯᱟᱨ ᱠᱟᱱᱟ, ᱚᱱᱟ ᱫᱚ ᱤᱧ ᱟᱢᱟᱜ ᱵᱮᱯᱟᱨ ᱫᱚ ᱵᱟᱝ ᱠᱟᱱᱟ ᱡᱮ ᱢᱟᱱᱮ ᱢᱤᱫ ᱜᱷᱟᱹᱲᱤ ᱨᱮ ᱠᱚᱨᱟᱣ ᱟᱢᱟᱞᱟᱝ ᱥᱮ ᱮᱢ ᱜᱚᱫ ᱟᱢᱟᱞᱟᱝ, ᱱᱚᱝᱠᱟ ᱢᱟ ᱵᱮᱯᱟᱨ ᱵᱟᱝ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ, ᱱᱤᱛᱚᱜ ᱟᱡ ᱱᱤᱛᱚᱜ ᱢᱚᱱᱤᱴᱟᱭᱡᱮᱥᱚᱱ ᱧᱟᱢ ᱠᱟᱫᱟ, ᱮᱵᱟᱨᱮ ᱚᱱᱟ ᱢᱚᱱᱤᱴᱟᱭᱡᱮᱥᱚᱱ ᱪᱮᱫ ᱞᱮᱠᱟ ᱠᱟᱛᱮ ᱚᱱ ᱦᱩᱭᱩᱜᱼᱟ, ᱚᱱᱟ ᱢᱟ ᱟᱡ ᱢᱟ ᱪᱮᱫ ᱦᱚᱸ ᱵᱟᱭ ᱵᱟᱲᱟᱭᱟ ᱤᱭᱩᱴᱩᱵᱽ ᱨᱮᱱᱟᱜ᱾ ᱛᱚ ᱤᱧ ᱴᱷᱮᱱ ᱜᱮ ᱦᱤᱡᱩᱜ ᱜᱮᱭᱟᱭ, ᱥᱮᱬᱟᱭ ᱜᱮᱭᱟᱭ᱾ ᱛᱚ ᱤᱧ ᱫᱮᱠᱷᱟᱭ ᱜᱤᱭᱟᱹᱧ ᱪᱮᱫ ᱞᱮᱠᱟ ᱠᱟᱛᱮ ᱠᱚᱨᱟᱣ ᱦᱩᱭᱩᱜᱼᱟ᱾ ᱟᱭᱟᱜ ᱪᱮᱱᱮᱞ ᱦᱚᱸ ᱱᱤᱛᱚᱜ ᱢᱚᱱᱤᱴᱟᱭᱡᱮᱥᱚᱱ ᱮᱯᱨᱩᱵᱷ ᱟᱠᱟᱱ ᱛᱟᱭᱟ᱾ ᱮᱵᱟᱨᱮ ᱟᱡ ᱢᱚᱱᱤᱴᱟᱭᱡᱮᱥᱚᱱ ᱵᱷᱤᱰᱤᱭᱳ ᱠᱚ ᱪᱮᱫ ᱞᱮᱠᱟ ᱠᱟᱛᱮ ᱚᱱᱟᱭ, ᱚᱱᱟᱜᱮ ᱯᱟᱸᱡᱟ ᱵᱟᱭ ᱧᱟᱢᱮᱫ ᱛᱮ ᱤᱧ ᱴᱷᱮᱱ ᱦᱮᱡ ᱟᱠᱟᱱᱟᱭ᱾ ᱛᱚ ᱤᱧ ᱥᱟᱢᱟᱝ ᱨᱮᱜᱮ ᱦᱮᱱᱟᱭᱟ ᱩᱱᱤ ᱠᱚᱲᱟ ᱴᱤᱡ, ᱡᱩᱫᱤ ᱟᱨᱤᱧ ᱞᱟᱹᱭ ᱟᱯᱮ, ᱤᱧ ᱦᱮᱸ, ᱦᱤᱡᱩᱜ ᱢᱮ, ᱱᱚᱰᱮ ᱦᱤᱡᱩᱜ ᱢᱮ᱾ ᱦᱟᱭ, ᱤᱧ ᱜᱮ onil.com᱾ ᱛᱚ ᱟᱯᱮ ᱱᱚᱣᱟ ᱤᱧ ᱡᱮ ᱤᱭᱩᱴᱩᱵᱽ ᱡᱮ ᱠᱨᱤᱭᱮᱴᱟᱨ ᱡᱟᱦᱟᱸ ᱞᱟᱹᱭ ᱵᱟᱝ ᱫᱟᱲᱮᱭᱟᱜ ᱠᱟᱱᱟ᱾ ᱟᱨᱮ ᱦᱟᱯᱮ, ᱞᱟᱸᱫᱟ ᱜᱮ ᱞᱟᱸᱫᱟ ᱜᱮ᱾ ᱤᱭᱟᱹ, ᱩᱱᱤᱭᱟᱜ ᱪᱮᱱᱮᱞ ᱦᱩᱭᱩᱜ ᱠᱟᱱᱟ onil.com᱾ ᱩᱱᱤ ᱯᱨᱚᱵᱞᱮᱢ ᱪᱮᱫ ᱜᱟᱹᱞᱛᱤ ᱠᱚᱨᱟᱣ ᱞᱮᱫ ᱛᱟᱦᱮᱸᱫ? ᱜᱟᱹᱞᱛᱤ ᱵᱚᱞᱛᱮ ᱢᱤᱫᱴᱟᱝ ᱨᱤᱭᱩᱡᱽ ᱠᱚᱱᱴᱮᱱᱴ ᱛᱟᱦᱮᱸ ᱠᱟᱱ ᱛᱤᱧᱟᱹ, ᱡᱟᱦᱟᱸᱭ ᱚᱱᱟ ᱠᱚᱱᱴᱮᱱᱴ ᱰᱤᱞᱤᱴ ᱫᱚᱧ ᱦᱤᱲᱤᱧ ᱞᱮᱜᱼᱟ᱾ ᱛᱚ ᱚᱱᱟ ᱰᱤᱞᱤᱴ ᱦᱤᱲᱤᱧ ᱵᱟᱫ ᱠᱟᱛᱮ ᱜᱮ ᱢᱚᱱᱤᱴᱟᱭᱤᱡᱽ ᱞᱤᱧ ᱮᱯᱞᱟᱭ ᱞᱮᱜᱼᱟ᱾ ᱛᱚ ᱚᱱᱟᱜᱮ ᱟᱨ ᱪᱮᱫ ᱵᱷᱩᱞ ᱵᱟᱹᱲᱤᱡ ᱛᱟᱦᱮᱸ ᱠᱟᱱᱟ᱾ ᱛᱚ ᱤᱭᱩᱴᱩᱵᱽ ᱡᱟᱦᱟᱸᱭ ᱪᱮᱛᱟᱱ ᱨᱮᱠᱚ ᱛᱟᱦᱮᱸ ᱠᱟᱱᱟ, ᱩᱱᱠᱩ ᱧᱮᱞ ᱠᱟᱛᱮ ᱛᱚ ᱨᱤᱭᱩᱡᱽ ᱠᱚᱱᱴᱮᱱᱴ ᱠᱷᱟᱹᱛᱤᱨ ᱛᱮ ᱢᱤᱫ ᱪᱟᱸᱫᱚ ᱮᱢᱟᱫᱤᱧ ᱛᱟᱦᱮᱸ ᱠᱚ, ᱢᱤᱫ ᱪᱟᱸᱫᱚ ᱯᱚᱨᱮ ᱟᱵᱟᱨ ᱨᱤᱼᱮᱯᱞᱟᱭ᱾ ᱛᱚ ᱢᱤᱫ ᱪᱟᱸᱫᱚ ᱯᱚᱨᱮ ᱛᱮᱦᱮᱧ ᱠᱚ ᱮᱢ ᱠᱟᱣᱫᱤᱧᱟ᱾ ᱛᱚ ᱛᱮᱦᱮᱧ ᱨᱤᱼᱮᱯᱞᱟᱭ ᱠᱚᱨᱟᱣ ᱦᱩᱭᱱᱟ᱾ ᱛᱚ ᱢᱚᱱᱤᱴᱟᱭᱤᱡᱽ ᱦᱚᱸ ᱠᱚ ᱧᱟᱢ ᱟᱠᱟᱫ ᱤᱧ᱾ ᱛᱚ ᱱᱚᱝᱠᱟ ᱜᱮ ᱱᱚᱝᱠᱟᱱᱟᱜ ᱡᱟᱦᱟᱱ ᱠᱳᱱᱳ ᱡᱩᱫᱤ ᱚᱥᱩᱵᱤᱫᱷᱟ ᱠᱤᱝᱵᱟ ᱤᱭᱩᱴᱩᱵᱽ ᱥᱚᱝᱠᱨᱟᱱᱛᱚ, ᱛᱚ ᱟᱞᱮᱭᱟᱜ ᱛᱚ ᱢᱤᱫᱴᱟᱝ ᱫᱟᱫᱟᱣᱟᱜ ᱪᱮᱱᱮᱞ ᱡᱮ ᱚᱞ ᱥᱟᱱᱛᱟᱞᱤ ᱴᱤᱯᱥ, ᱱᱤᱭᱟᱹ ᱪᱮᱱᱮᱞ ᱧᱮᱞ ᱤᱫᱤᱭ ᱯᱮ᱾ ᱛᱚ ᱟᱨᱦᱚᱸ ᱟᱯᱮ ᱡᱟᱦᱟᱸᱭ ᱤᱭᱩᱴᱩᱵᱽ ᱠᱨᱤᱭᱮᱴᱟᱨ ᱢᱮᱱᱟᱜ ᱯᱮᱭᱟ, ᱱᱚᱝᱠᱟᱱᱟᱜ ᱛᱚ ᱡᱟᱦᱟᱸᱭ ᱵᱷᱩᱞ ᱵᱟᱹᱲᱤᱡ ᱠᱚ ᱛᱟᱦᱮᱱ ᱜᱮᱭᱟ, ᱛᱚ ᱱᱩᱭ ᱪᱮᱱᱮᱞ ᱥᱟᱶᱛᱮ ᱡᱩᱠᱛᱚ ᱛᱟᱦᱮᱱ ᱯᱮ, ᱱᱤᱭᱟᱹ ᱯᱷᱮᱢᱮᱞᱤ ᱨᱮᱱᱟᱜ ᱢᱮᱢᱵᱟᱨ ᱠᱚᱜ ᱯᱮ᱾ ᱟᱨ ᱱᱚᱣᱟ ᱨᱮᱱᱟᱜ ᱡᱟ ᱠᱤᱪᱷᱩ ᱢᱮᱱᱟᱜᱼᱟ, ᱡᱷᱚᱛᱚᱢᱟᱜ ᱜᱮᱯᱮ ᱵᱟᱲᱟᱭ ᱧᱟᱢᱟ ᱤᱭᱩᱴᱩᱵᱽ ᱥᱚᱝᱠᱨᱟᱱᱛᱚ ᱥᱟᱱᱟᱢ ᱠᱟᱛᱷᱟ ᱜᱮ᱾ ᱛᱚ ᱵᱩᱡᱽ ᱫᱟᱲᱮᱭᱟᱫᱟ ᱯᱮ, ᱮᱵᱟᱨᱮ ᱢᱚᱱᱤᱴᱟᱭᱡᱮᱥᱚᱱ ᱪᱮᱫ ᱞᱮᱠᱟ ᱠᱟᱛᱮ ᱵᱷᱤᱰᱤᱭᱳ ᱨᱮ ᱚᱱ ᱟᱠᱚ, ᱚᱱᱟ ᱦᱚᱸ ᱡᱩᱫᱤ ᱵᱟᱯᱮ ᱵᱟᱲᱟᱭ ᱠᱷᱟᱱ ᱟᱯᱮ ᱚᱱᱟ ᱱᱮᱠᱥᱴ ᱵᱷᱤᱰᱤᱭᱳ ᱨᱮ ᱠᱚᱢᱮᱱᱴ ᱯᱮ, ᱠᱚᱢᱮᱱᱴ ᱞᱮᱠᱷᱟᱱ ᱟᱯᱮ ᱞᱟᱹᱭᱟᱱ ᱯᱮ ᱪᱮᱫ ᱞᱮᱠᱟ ᱠᱟᱛᱮ ᱢᱚᱱᱤᱴᱟᱭᱡᱮᱥᱚᱱ ᱚᱱ ᱦᱩᱭᱩᱜᱼᱟ, ᱚᱱᱟ ᱵᱟᱨᱮ ᱛᱮᱦᱚᱸ ᱟᱯᱮ ᱵᱷᱤᱰᱤᱭᱳᱧ ᱮᱢᱟ ᱯᱮᱭᱟ᱾ ᱛᱚ ᱛᱮᱦᱮᱧ ᱞᱮᱠᱟ ᱫᱚ ᱟᱯᱮ ᱴᱷᱮᱱ ᱠᱷᱚᱱᱟᱜ ᱵᱤᱫᱟᱹᱭᱤᱧ ᱦᱟᱛᱟᱣ ᱮᱫᱟ᱾ ᱟᱞᱵᱤᱫᱟ᱾ ᱪᱟᱵᱟ᱾